ᱴᱷᱟᱱᱰᱟ ᱧᱟᱢ ᱢᱮᱭᱟ ᱥᱮ? ᱥᱤᱥᱤᱨ ᱵᱟᱭ ᱥᱟᱦᱟᱣᱟᱭᱟ, ᱱᱚᱜᱼᱚᱭ ᱧᱮᱞᱮᱫ ᱠᱟᱱᱟ ᱯᱮᱥᱮ᱾ ᱱᱚᱰᱮ ᱮᱱᱮᱡ ᱠᱚᱠᱚ ᱵᱮᱱᱟᱣ ᱟᱠᱟᱫ ᱠᱚᱣᱟ, ᱟᱹᱰᱤ ᱪᱮᱦᱨᱟ ᱠᱚ ᱧᱮᱞᱚᱜ ᱠᱟᱱᱟ᱾ ᱵᱤᱴᱤ ᱫᱚ ᱦᱮᱡ ᱛᱚᱨᱟ ᱞᱟᱹᱰᱩ ᱠᱚ ᱮᱢᱟᱭ ᱠᱟᱱᱟ, ᱟᱡᱚᱣᱟᱭ ᱠᱟᱱᱟ ᱠᱚ᱾ ᱛᱚ ᱥᱟᱱᱟᱢ ᱠᱚ ᱡᱚᱦᱟᱨ ᱜᱮ, ᱤᱧ ᱥᱟᱜᱮᱱ, ᱟᱨ ᱥᱟᱜᱮᱱ ᱥᱮᱛᱮᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 6 ᱛᱟᱹᱨᱤᱠᱷ, ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 5 ᱵᱟᱡᱮ᱾ ᱟᱨ ᱱᱤᱭᱟᱹ ᱢᱟᱲᱟᱝ ᱵᱷᱤᱰᱤᱭᱳ ᱨᱮᱯᱮ ᱧᱮᱞ ᱞᱮᱫ ᱜᱮᱭᱟ ᱟᱞᱮ ᱚᱠᱟ ᱛᱮᱞᱮ ᱪᱟᱞᱟᱣ ᱞᱮᱱᱟ ᱯᱮᱲᱟ ᱚᱲᱟᱜ ᱥᱮᱱ᱾ ᱛᱚ ᱛᱮᱦᱮᱧ ᱫᱚ ᱥᱮᱛᱟᱜ ᱨᱮᱞᱮ ᱨᱩᱣᱟᱹᱲ ᱠᱟᱱᱟ, ᱱᱚᱜᱼᱚᱭ ᱥᱴᱮᱥᱚᱱ ᱨᱮ ᱱᱤᱛᱚᱜ ᱜᱮᱞᱮ ᱟᱬᱜᱚ ᱠᱟᱱᱟ, ᱱᱤᱛᱚᱜ ᱦᱩᱭᱩᱜ ᱠᱟᱱᱟ 5 ᱵᱟᱡᱮ᱾ ᱛᱚ ᱦᱟᱸᱰᱮ ᱞᱮ ᱫᱮᱡ ᱞᱮᱱᱟ 4 ᱵᱟᱡᱮ ᱥᱮᱱ, ᱧᱤᱫᱟᱹ ᱨᱮᱱᱟᱜ 4 ᱵᱟᱡᱮ᱾ ᱟᱨ ᱱᱤᱛᱚᱜ ᱞᱮ ᱟᱬᱜᱚ ᱠᱟᱱᱟ, ᱱᱚᱜᱼᱚᱭ ᱱᱤᱛᱚᱜ 5 ᱵᱟᱡᱮ ᱦᱩᱭᱩᱜ ᱠᱟᱱᱟ᱾ ᱟᱨ ᱱᱤᱛᱚᱜ ᱞᱮ ᱛᱟᱲᱟᱢ ᱠᱟᱜᱼᱟ, ᱦᱟᱱᱛᱮ ᱤᱭᱟᱹ ᱥᱮᱱ ᱞᱮ ᱪᱟᱞᱟᱜ ᱠᱟᱱᱟ, ᱦᱟᱱᱟ ᱵᱟᱥ ᱛᱮᱞᱮ ᱪᱟᱞᱟᱜᱼᱟ ᱱᱤᱛᱚᱜ ᱚᱲᱟᱜ, ᱵᱟᱥ ᱥᱴᱮᱱᱰ ᱥᱮᱫ ᱞᱮ ᱪᱟᱞᱟᱜ ᱠᱟᱱᱟ᱾ ᱛᱚ ᱪᱚᱞᱚ, ᱵᱟᱥ ᱛᱤᱨᱮᱞᱮ ᱧᱟᱢᱮᱫᱼᱟ᱾ ᱦᱟᱱᱮ ᱵᱤᱴᱤ ᱛᱟᱲᱟᱢ ᱟᱠᱟᱫᱼᱟᱭ, ᱨᱟᱵᱟᱝ ᱮ ᱠᱟᱱᱟ ᱟᱹᱰᱤ ᱡᱳᱨ᱾ ᱦᱟᱭ ᱢᱮ ᱵᱤᱴᱤ, ᱟᱢ ᱦᱟᱭ ᱢᱮ᱾ ᱟᱹᱰᱤ ᱡᱳᱨ ᱨᱟᱵᱟᱝ ᱠᱟᱱᱟ ᱥᱮᱛᱟᱜ ᱥᱮᱛᱟᱜ, ᱚᱱᱟ ᱥᱩᱭᱮᱴᱟᱨ ᱯᱩᱨᱟᱹ ᱞᱮ ᱦᱚᱨᱚᱜ ᱟᱠᱟᱫᱟ ᱪᱮ᱾ ᱟᱨ ᱯᱩᱨᱟᱹ ᱯᱷᱟᱸᱠᱟ ᱜᱮᱭᱟ ᱥᱴᱮᱥᱚᱱ ᱠᱚ ᱛᱮᱦᱮᱧ᱾ ᱥᱮᱛᱟᱜ ᱨᱮ ᱥᱮ ᱦᱚᱲ ᱠᱚ ᱵᱟᱹᱱᱩᱜ ᱠᱚᱣᱟ ᱱᱤᱛᱚᱜ, ᱯᱩᱨᱟᱹ ᱯᱷᱟᱸᱠᱟ ᱜᱮᱭᱟ ᱜᱚᱴᱟ, ᱦᱚᱲ ᱠᱚ ᱮᱠᱫᱚᱢ ᱠᱷᱟᱹᱞᱤ ᱜᱮᱭᱟ᱾ ᱟᱨ ᱛᱮᱦᱮᱧ ᱫᱚ ᱯᱩᱨᱟᱹᱭ ᱠᱩᱣᱟᱥᱟ ᱟᱠᱟᱫᱼᱟ, ᱯᱩᱨᱟᱹ ᱜᱚᱴᱟ ᱯᱟᱲᱟ ᱜᱮ ᱯᱩᱸᱰ ᱜᱮ ᱧᱮᱞᱚᱜ ᱠᱟᱱᱟ, ᱧᱩᱛ ᱪᱟᱵᱟ ᱟᱠᱟᱫᱼᱟᱭ ᱮᱠᱫᱚᱢ ᱠᱩᱣᱟᱥᱟ ᱛᱮᱜᱮ, ᱦᱮᱸ ᱥᱮ ᱵᱤᱴᱤ? ᱵᱤᱴᱤ, ᱵᱟᱢ ᱵᱚᱛᱚᱨᱚᱜ ᱠᱟᱱᱟ? ᱪᱮᱫ ᱞᱮᱠᱟ ᱧᱩᱛ ᱟᱠᱟᱫᱼᱟᱭ? ᱯᱩᱨᱟᱹ ᱜᱚᱴᱟ ᱤᱭᱟᱹ ᱟᱠᱟᱫᱼᱟᱭ, ᱧᱩᱛ ᱜᱮ ᱧᱮᱞᱚᱜ ᱠᱟᱱᱟ᱾ ᱥᱤᱥᱤᱨ ᱫᱚᱢᱮ ᱡᱚᱨᱚᱜ ᱠᱟᱱᱟ, ᱯᱩᱸᱰ ᱜᱮ ᱧᱮᱞᱚᱜ ᱠᱟᱱᱟ ᱜᱚᱴᱟ ᱯᱟᱲᱟ ᱜᱮ᱾ ᱟᱢ ᱢᱟ ᱥᱤᱥᱤᱨ ᱛᱮ ᱤᱭᱟᱹᱜ ᱟᱢ, ᱥᱤᱥᱤᱨ ᱪᱤᱠᱟᱹᱜ ᱟᱢ? ᱢᱟᱫᱟ ᱧᱟᱢ ᱢᱮᱭᱟ, ᱴᱷᱟᱱᱰᱟ ᱧᱟᱢ ᱢᱮᱭᱟ᱾ ᱥᱤᱥᱤᱨ ᱵᱟᱭ ᱥᱟᱦᱟᱣᱟᱭᱟ, ᱱᱚᱜᱼᱚᱭ ᱧᱮᱞᱮᱫ ᱠᱟᱱᱟ ᱯᱮᱥᱮ᱾ ᱥᱤᱥᱤᱨ ᱧᱟᱢ ᱞᱮᱠᱷᱟᱱ ᱥᱚᱸᱜᱮ ᱤᱭᱟᱹᱜᱼᱟᱭ, ᱪᱮᱫ ᱤᱧ ᱞᱟᱹᱭᱟ? ᱢᱟᱫᱟᱜ ᱟᱹᱧ᱾ ᱢᱟᱫᱟ ᱧᱟᱢᱮᱭᱟ᱾ ᱵᱤᱴᱤ ᱫᱚ ᱴᱷᱤᱠ ᱜᱮᱭᱟ᱾ ᱵᱟᱝ ᱵᱤᱴᱤ? ᱟᱢ ᱫᱚ ᱴᱷᱤᱠ ᱜᱮᱭᱟ, ᱵᱟᱝ ᱢᱟᱫᱟ ᱠᱚ ᱵᱟᱭ ᱧᱟᱢ ᱢᱮᱭᱟ ᱥᱮ? ᱦᱮᱸ? ᱵᱤᱴᱤ ᱫᱚ ᱵᱟᱭ ᱧᱟᱢ ᱵᱟᱲᱟᱭᱟ᱾ ᱪᱚᱞᱚ ᱱᱤᱛᱚᱜ ᱪᱟᱞᱟᱣ ᱞᱮᱱ ᱜᱮᱞᱮ᱾ ᱟᱪᱪᱷᱟ, ᱱᱤᱛᱚᱜ ᱫᱚ ᱱᱚᱣᱟ ᱥᱤᱲᱤ ᱛᱮ ᱦᱟᱱᱟ ᱫᱷᱟᱨᱮ ᱞᱮ ᱯᱟᱨᱚᱢᱚᱜᱼᱟ᱾ ᱟᱹᱰᱤ ᱩᱥᱩᱞ ᱜᱮᱭᱟ ᱵᱤᱴᱤ, ᱯᱟᱨᱚᱢ ᱫᱟᱲᱮᱭᱟᱜ ᱟᱢ? ᱦᱮᱸ? ᱪᱚᱞᱚ ᱫᱮᱡᱚᱜ ᱢᱮ᱾ ᱦᱟᱯᱮ ᱵᱤᱴᱤ, ᱮᱠᱞᱟ ᱜᱮ ᱪᱟᱞᱟᱣᱮᱱᱟ᱾ ᱛᱚ ᱱᱤᱛᱚᱜ ᱫᱚ ᱯᱩᱨᱟᱹ ᱳᱵᱷᱟᱨ ᱵᱨᱤᱡᱽ ᱪᱮᱛᱟᱱ ᱨᱮᱞᱮ ᱫᱮᱡ ᱮᱱᱟ᱾ ᱞᱟᱸᱜᱟ ᱪᱟᱵᱟᱭᱮᱱᱟᱹᱧ ᱯᱩᱨᱟᱹ ᱤᱭᱟᱹ ᱜᱮ᱾ ᱟᱹᱰᱤ ᱢᱚᱴᱟ ᱢᱚᱴᱟᱧ ᱥᱟᱦᱮᱫ ᱠᱮᱜᱼᱟ᱾ ᱯᱩᱨᱟᱹ ᱪᱮᱦᱨᱟ ᱧᱮᱞᱚᱜ ᱠᱟᱱᱟ᱾ ᱵᱤᱴᱤ, ᱦᱟᱱᱠᱩ ᱧᱮᱞ ᱠᱚᱢ ᱪᱤᱞᱤ? ᱦᱟᱱᱠᱩ ᱦᱟᱸᱰᱮ ᱮᱱᱮᱡ ᱠᱚ᱾ ᱯᱷᱳᱴᱳᱜ ᱟᱢ ᱚᱸᱰᱮ? ᱦᱮᱸ? ᱪᱮᱫ? ᱞᱟᱸᱜᱟᱭᱮᱱᱟ? ᱵᱤᱴᱤ, ᱩᱱᱠᱩ ᱧᱮᱞ ᱢᱮ, ᱚᱸᱰᱮ ᱮᱱᱮᱡ ᱠᱚ ᱢᱮᱱᱟᱜ ᱠᱚᱣᱟ᱾ ᱩᱱᱠᱩ ᱚᱸᱰᱮᱢ ᱪᱟᱞᱟᱜᱼᱟ? ᱵᱤᱴᱤ ᱚᱸᱰᱮ ᱯᱷᱳᱴᱳᱜ ᱥᱟᱱᱟᱭᱮ ᱠᱟᱱᱟ᱾ ᱪᱚᱞᱚ, ᱪᱟᱞᱟᱜ ᱟᱢ? ᱩᱱᱠᱩ ᱮᱱᱮᱡ ᱴᱷᱮᱱ ᱯᱷᱳᱴᱳᱜᱼᱟ, ᱮᱱᱮᱡ ᱠᱚ ᱢᱮᱱᱟᱜ ᱠᱚᱣᱟ ᱦᱟᱱᱠᱩ᱾ ᱮᱱᱮᱡ ᱠᱚ ᱩᱱᱠᱩ ᱚᱸᱰᱮ ᱢᱮᱱᱟᱜ ᱠᱚᱣᱟ, ᱵᱮᱱᱟᱣ ᱟᱠᱟᱫ ᱠᱚᱣᱟ ᱠᱚ᱾ ᱟᱫᱚ ᱵᱤᱴᱤ ᱚᱸᱰᱮ ᱯᱷᱳᱴᱳᱜ ᱥᱟᱱᱟᱭᱮ ᱠᱟᱱᱟ, ᱧᱮᱞ ᱟᱹᱜᱩ ᱠᱚᱣᱟᱞᱮ᱾ ᱪᱚᱞᱚ, ᱩᱱᱠᱩ ᱧᱮᱞ ᱠᱚᱢ, ᱩᱱᱠᱩ ᱥᱟᱞᱟᱜ ᱮᱱᱮᱡᱟ᱾ ᱩᱱᱠᱩ ᱧᱮᱞ ᱟᱹᱜᱩ ᱠᱚᱢ ᱫᱩ᱾ ᱫᱩ, ᱩᱱᱠᱩ ᱪᱟᱞᱟᱜ ᱢᱮ ᱚᱸᱰᱮ, ᱩᱱᱠᱩ᱾ ᱫᱩ, ᱪᱟᱞᱟᱜ ᱢᱮ ᱫᱩ᱾ ᱪᱟᱞᱟᱜ ᱢᱮ ᱫᱩ᱾ ᱫᱩ, ᱯᱷᱳᱴᱳ ᱢᱮ ᱠᱷᱟᱱᱤᱧ ᱫᱩ᱾ ᱪᱟᱞᱟᱜ ᱢᱮ ᱫᱩ᱾ ᱫᱩ, ᱩᱱᱠᱩ ᱴᱷᱮᱱ ᱪᱟᱞᱟᱜ ᱢᱮ ᱫᱩ᱾ ᱫᱩ, ᱚᱸᱰᱮ ᱪᱟᱞᱟᱜ ᱢᱮ ᱫᱩ᱾ ᱩᱱᱤ ᱥᱟᱞᱟᱜ ᱯᱷᱳᱴᱳ ᱢᱮ ᱫᱩ᱾ ᱫᱩ, ᱵᱟᱭ ᱪᱤᱠᱟᱹ ᱢᱮᱭᱟ ᱫᱩ᱾ ᱵᱚᱛᱚᱨᱚᱜ ᱠᱟᱱᱟ᱾ ᱫᱩ, ᱫᱩ᱾ ᱫᱩ, ᱱᱩᱭ ᱧᱮᱞᱮ ᱢᱮ, ᱱᱩᱭ ᱛᱩᱢᱫᱟᱜ ᱨᱩᱭᱮᱜᱼᱟ᱾ ᱦᱟᱱᱟ ᱠᱤᱱ ᱠᱤᱱ ᱮᱱᱮᱡᱮᱜᱼᱟ, ᱧᱮᱞ ᱠᱤᱱ᱾ ᱱᱩᱠᱤᱱ ᱵᱟᱨᱭᱟ ᱠᱩᱲᱤ ᱟᱨ ᱱᱩᱠᱤᱱ ᱵᱟᱨᱭᱟ ᱠᱩᱲᱤ, ᱱᱩᱠᱤᱱ ᱠᱤᱱ ᱮᱱᱮᱡᱮᱜᱼᱟ᱾ ᱟᱨ ᱱᱩᱭ ᱴᱟᱢᱟᱠ ᱨᱩᱭᱮᱜᱼᱟ ᱱᱚᱛᱮ ᱨᱮ ᱮᱠᱞᱟ ᱜᱮ᱾ ᱦᱤᱡᱩᱜ ᱢᱮ, ᱦᱤᱡᱩᱜ ᱢᱮ᱾ ᱵᱚᱛᱚᱨᱚᱜ ᱠᱟᱱᱟᱭ᱾ ᱦᱟᱱᱠᱩ ᱴᱷᱮᱱ ᱪᱟᱞᱟᱜ ᱢᱮ, ᱩᱱᱠᱩ ᱫᱚ ᱪᱮᱛᱟᱱ ᱨᱮ ᱢᱮᱱᱟᱜ ᱠᱚᱣᱟ᱾ ᱵᱤᱴᱤ ᱛᱟᱹᱠᱤᱱ ᱱᱤᱛᱚᱜ ᱫᱚ ᱯᱷᱳᱴᱳᱜ ᱠᱟᱱᱟ ᱠᱤᱱ, ᱵᱤᱴᱤ ᱦᱚᱸ ᱯᱷᱳᱴᱳᱜ ᱠᱟᱱᱟ ᱟᱨ ᱱᱩᱭ ᱯᱷᱳᱴᱳᱜ ᱠᱟᱱᱟ ᱵᱟᱹᱦᱩ᱾ ᱚᱱᱠᱟ ᱟᱞᱚᱢ ᱚᱱᱠᱟᱭᱟ, ᱨᱟᱹᱯᱩᱫᱚᱜᱼᱟ᱾ ᱱᱚᱰᱮ ᱮᱱᱮᱡ ᱠᱚᱠᱚ ᱵᱮᱱᱟᱣ ᱟᱠᱟᱫ ᱠᱚᱣᱟ, ᱟᱹᱰᱤ ᱪᱮᱦᱨᱟ ᱠᱚ ᱧᱮᱞᱚᱜ ᱠᱟᱱᱟ᱾ ᱟᱨ ᱱᱟᱛᱮ ᱨᱮᱦᱚᱸ ᱠᱚ ᱵᱮᱱᱟᱣ ᱟᱠᱟᱫ ᱠᱚᱣᱟ᱾ ᱵᱤᱴᱤ ᱫᱚᱢᱮ ᱠᱩᱥᱤᱜ ᱠᱟᱱᱟ᱾ ᱵᱤᱴᱤ, ᱩᱱᱤ ᱥᱟᱞᱟᱜ ᱮᱢ ᱮᱱᱮᱡᱟ, ᱩᱱᱤ ᱴᱟᱢᱟᱠ ᱮ ᱨᱩᱭᱮᱜᱼᱟ᱾ ᱵᱤᱴᱤ, ᱪᱮᱫ ᱮᱢ ᱦᱟᱛᱟᱣᱟ? ᱱᱤᱛᱚᱜ ᱱᱚᱰᱮ ᱠᱟᱹᱡ ᱨᱟᱱ ᱞᱮ ᱦᱟᱛᱟᱣ ᱛᱚᱨᱟᱭᱮᱜᱼᱟ᱾ ᱛᱚ ᱠᱟᱹᱴᱤᱡ ᱵᱚᱦᱚᱜ ᱦᱟᱹᱥᱩ ᱨᱟᱱ ᱞᱮ ᱦᱟᱛᱟᱣᱮᱜᱼᱟ᱾ ᱱᱚᱜᱼᱚᱭ ᱱᱩᱭ ᱵᱟᱹᱦᱩ ᱵᱚᱦᱚᱜ ᱦᱟᱹᱥᱩᱭᱮ ᱠᱟᱱᱟ᱾ ᱱᱤᱛᱚᱜ ᱵᱟᱥ ᱞᱮ ᱛᱟᱺᱜᱤ ᱠᱟᱜᱼᱟ, ᱵᱟᱥ ᱛᱤᱨᱮ ᱦᱤᱡᱩᱜ ᱠᱟᱱᱟ ᱦᱟᱸᱜ, ᱚᱸᱰᱮ ᱞᱮ ᱫᱩᱲᱩᱵ ᱦᱟᱛᱟᱲ ᱠᱟᱱᱟ᱾ ᱚᱱᱟ ᱵᱤᱴᱤ ᱞᱟᱹᱰᱩᱭ ᱠᱷᱚᱡᱚᱜ ᱠᱟᱱᱟ ᱱᱚᱰᱮ᱾ ᱱᱚᱰᱮ ᱫᱚᱠᱟᱱ ᱨᱮᱞᱮ ᱫᱩᱲᱩᱵ ᱠᱟᱱᱟ, ᱥᱟᱨᱟ ᱜᱷᱟᱹᱲᱤᱡ ᱞᱟᱹᱰᱩᱭ ᱠᱷᱚᱡᱚᱜ ᱠᱟᱱᱟ᱾ ᱡᱟᱦᱟᱱᱟᱜ ᱜᱮ ᱧᱮᱞᱮᱜᱼᱟ, ᱚᱱᱟ ᱜᱮ ᱠᱷᱚᱡᱚᱜ ᱠᱟᱱᱟ᱾ ᱪᱮᱫ ᱤᱧ ᱦᱟᱛᱟᱣ ᱢᱮ ᱢᱟᱥᱮ ᱫᱚᱠᱟᱱ ᱨᱮ? ᱱᱚᱰᱮ ᱞᱟᱹᱰᱩᱧ ᱦᱟᱛᱟᱣ ᱫᱟ 20 ᱴᱟᱠᱟ ᱨᱮᱱᱟᱜ, ᱚᱱᱟ ᱦᱟᱛᱟᱣ ᱠᱮᱫ ᱵᱟᱨᱭᱟ, ᱚᱱᱟ ᱡᱚᱠᱷᱚᱱ ᱟᱨ ᱪᱮᱫ ᱤᱧ ᱦᱟᱛᱟᱣ ᱠᱟᱜᱼᱟ? ᱞᱚᱜᱚᱱ, ᱱᱚᱜᱼᱚᱭ᱾ ᱱᱚᱜᱼᱚ ᱱᱟᱭ ᱦᱟᱛᱟᱣ ᱠᱟᱜ ᱵᱤᱴᱤ, ᱱᱚᱜᱼᱚ ᱛᱚᱨᱟ ᱡᱮᱢᱥ᱾ ᱟᱨ ᱱᱚᱜᱼᱚ ᱱᱟ 20 ᱴᱟᱠᱟ ᱨᱮᱱᱟᱜ ᱞᱟᱹᱰᱩᱭ ᱡᱚᱢ ᱠᱟᱜᱼᱟ ᱵᱤᱴᱤ᱾ ᱟᱨ ᱪᱚᱠᱞᱮᱴ᱾ ᱪᱚᱠᱞᱮᱴ᱾ ᱵᱤᱴᱤ, ᱵᱟᱥ ᱜᱟᱹᱰᱤ ᱦᱮᱡ ᱮᱱᱟ, ᱪᱚᱞᱚ, ᱟᱨ ᱵᱟᱫᱮ᱾ ᱛᱚ, ᱵᱟᱥ ᱠᱷᱚᱱ ᱞᱮ ᱟᱬᱜᱚᱭᱮᱱᱟ, ᱱᱤᱛᱚᱜ ᱫᱚ ᱛᱟᱲᱟᱢ ᱠᱟᱜᱼᱟ ᱞᱮ᱾ ᱟᱨ ᱵᱟᱹᱫᱽ ᱵᱟᱹᱫᱽ ᱛᱮᱞᱮ ᱪᱟᱞᱟᱜ ᱠᱟᱱᱟ ᱱᱤᱛᱚᱜ ᱫᱚ᱾ ᱵᱮᱞ ᱞᱮ ᱦᱟᱞᱟᱝ ᱛᱚᱨᱟ ᱠᱟᱱᱟ᱾ ᱚᱸᱰᱮ ᱫᱟᱨᱮ ᱢᱮᱱᱟᱜᱼᱟ, ᱚᱱᱮ ᱢᱟᱨᱟᱝ ᱫᱟᱨᱮ ᱧᱮᱞᱚᱜ ᱠᱟᱱᱟ, ᱚᱱᱟ ᱫᱚ ᱵᱮᱞ ᱫᱟᱨᱮ ᱠᱟᱱᱟ᱾ ᱱᱚᱜᱼᱚᱭ ᱛᱚᱨᱟ᱾ ᱯᱩᱨᱟᱹ ᱧᱩᱛ ᱟᱠᱟᱫᱼᱟ ᱱᱚᱛᱮ ᱦᱚᱸ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱫᱷᱩᱣᱟᱹ ᱫᱷᱩᱣᱟᱹ ᱜᱮ ᱜᱚᱴᱟ ᱜᱮ ᱧᱮᱞᱚᱜ ᱠᱟᱱᱟ᱾ ᱵᱟᱹᱫᱽ ᱵᱟᱹᱫᱽ ᱛᱮᱞᱮ ᱛᱟᱲᱟᱢ ᱟᱠᱟᱫᱼᱟ ᱱᱤᱛᱚᱜ, ᱟᱨ ᱯᱩᱨᱟᱹ ᱥᱤᱥᱤᱨ ᱠᱟᱱᱟ᱾ ᱤᱭᱟᱹ ᱠᱚ ᱯᱩᱨᱟᱹ ᱯᱮᱱᱴ ᱠᱚ ᱞᱚᱦᱚᱫ ᱪᱟᱵᱟᱜ ᱠᱟᱱᱟ᱾ ᱵᱟᱢ ᱞᱚᱦᱚᱫᱚᱜ ᱠᱟᱱᱟ ᱟᱢ? ᱵᱤᱴᱤ ᱫᱚ ᱛᱩᱞ ᱟᱠᱟᱫᱼᱟᱭ᱾ ᱯᱩᱨᱟᱹ ᱥᱤᱥᱤᱨ ᱛᱮ ᱤᱭᱟᱹ ᱠᱟᱱᱟ ᱥᱮ, ᱫᱚᱢᱮ ᱥᱤᱥᱤᱨ ᱡᱚᱨᱚ ᱠᱟᱱᱟ, ᱛᱚ ᱚᱱᱟ ᱠᱷᱟᱹᱛᱤᱨ ᱵᱤᱴᱤ ᱫᱚ ᱛᱩᱞ ᱟᱠᱟᱫᱼᱟᱭ᱾ ᱞᱚᱦᱚᱫᱚᱜ ᱠᱟᱱᱟᱭ ᱛᱟᱭ, ᱤᱭᱟᱹ ᱛᱟᱭ, ᱫᱚᱛᱚ ᱠᱚ ᱛᱟᱭ᱾ ᱛᱚ ᱚᱲᱟᱜ ᱞᱮ ᱥᱮᱴᱮᱨ ᱩᱛᱟᱹᱨ ᱠᱮᱫ ᱱᱤᱛᱚᱜ ᱫᱚ᱾ ᱱᱚᱜᱼᱚᱭ ᱛᱚᱨᱟ, ᱱᱚᱣᱟ ᱫᱚ ᱟᱞᱮ ᱚᱲᱟᱜ᱾ ᱟᱯᱮᱭᱟᱜ ᱫᱚ ᱫᱟᱹᱲ ᱠᱟᱛᱮ ᱪᱟᱞᱟᱜᱼᱟ᱾ ए आला तो ये कब आ गया रे? ᱵᱤᱴᱤ ᱫᱚ ᱦᱮᱡ ᱛᱚᱨᱟ ᱞᱟᱹᱰᱩ ᱠᱚ ᱮᱢᱟᱫᱮᱭᱟ᱾ ᱪᱮᱫ ᱞᱟᱹᱰᱩ? ᱵᱤᱴᱤ ᱦᱟᱱᱮ ᱞᱟᱹᱰᱩᱭ ᱠᱤᱨᱤᱧ ᱟᱠᱟᱫ ᱢᱟ ᱟᱭᱳ, ᱧᱮᱞ ᱢᱮ᱾ ᱟᱹᱰᱤ ᱥᱤᱵᱤᱞ ᱞᱟᱹᱰᱩ ᱫᱚ᱾ ᱚᱠᱚᱭ ᱠᱮᱪᱟᱜ ᱟᱠᱟᱫ? ᱵᱟᱝᱟ ᱵᱟᱵᱟ, ᱚᱠᱟᱨᱮ ᱪᱚ ᱪᱟᱹᱵᱤ ᱫᱚᱦᱚ ᱦᱚᱴᱚ ᱠᱟᱜᱼᱟᱭ᱾ ᱵᱤᱴᱤ, ᱚᱱᱟ ᱫᱚ ᱤᱧ ᱵᱟᱠᱷᱨᱟ ᱥᱮ? ᱤᱧ ᱵᱟᱠᱷᱨᱟ, ᱟᱭᱳ ᱤᱧ ᱵᱟᱠᱷᱨᱟᱭ ᱠᱤᱨᱤᱧ ᱟᱠᱟᱫᱼᱟ᱾ ᱵᱤᱴᱤ ᱫᱚ ᱦᱮᱡ ᱛᱚᱨᱟ ᱞᱟᱹᱰᱩ ᱠᱚ ᱮᱢᱟᱭ ᱠᱟᱱᱟ, ᱟᱡᱚᱣᱟᱭ ᱠᱟᱱᱟ ᱠᱚ᱾ ᱢᱟᱢᱟ ᱚᱲᱟᱜ ᱠᱷᱚᱱᱮᱢ ᱦᱮᱡ ᱟᱠᱟᱱᱟ, ᱠᱷᱩᱞᱟᱹᱣ ᱟᱹᱜᱩ ᱠᱟᱜᱼᱟ᱾ ᱪᱚᱞᱚ ᱵᱤᱴᱤ, ᱦᱟᱸᱰᱮ ᱟᱵᱚ ᱚᱲᱟᱜ ᱪᱟᱹᱵᱤ ᱧᱟᱢ ᱢᱮ᱾ ᱦᱮᱡ ᱛᱚᱨᱟ ᱜᱮ ᱞᱟᱹᱰᱩ ᱡᱚᱢ, ᱪᱚᱠᱞᱮᱴ ᱡᱚᱢ᱾ ᱫᱮ ᱤᱧ ᱢᱤᱫᱴᱤᱡ ᱫᱮ, ᱤᱧ ᱢᱤᱫᱴᱤᱡ ᱫᱮ᱾ ᱟᱹᱨᱩᱵ ᱮᱱᱟᱢ ᱡᱟᱸᱜᱟ? ᱥᱟᱹᱨᱤ? ᱡᱟᱸᱜᱟᱢ ᱟᱹᱨᱩᱵ ᱮᱱᱟ? ᱛᱚ ᱯᱷᱟᱭᱱᱟᱞᱤ ᱚᱲᱟᱜ ᱞᱮ ᱥᱮᱴᱮᱨ ᱩᱛᱟᱹᱨ ᱮᱱᱟᱞᱮ᱾ ᱱᱚᱜᱼᱚᱭ ᱱᱤᱛᱚᱜ ᱜᱮᱞᱮ ᱵᱚᱞᱚ ᱟᱠᱟᱱᱟ ᱚᱲᱟᱜ᱾ ᱟᱨ ᱱᱩᱭ ᱫᱚ ᱞᱟᱹᱰᱩ ᱜᱮ ᱱᱩᱭ ᱦᱚᱸ ᱡᱚᱢᱮ ᱦᱮᱡ ᱛᱚᱨᱟ᱾ ᱵᱤᱴᱤ ᱵᱟᱠᱷᱨᱟ᱾ ᱞᱟᱹᱭ ᱢᱮ᱾ ᱟᱹᱰᱤ ᱥᱤᱵᱤᱞ ᱟᱨ ᱠᱮᱫᱟ᱾ ᱦᱮᱡ ᱛᱚᱨᱟ ᱞᱟᱹᱰᱩ ᱡᱚᱢ ᱦᱩᱭᱱᱟ᱾ ᱵᱤᱴᱤ, ᱞᱟᱹᱰᱩᱧ ᱡᱚᱢ ᱠᱮᱫ ᱛᱟᱢᱟ᱾ ᱨᱮᱸᱜᱮᱡ ᱠᱟᱱ ᱛᱟᱦᱮᱸᱫ᱾ ᱨᱮᱸᱜᱮᱡ ᱠᱟᱱ ᱛᱟᱢᱟ? ᱥᱴᱮᱥᱚᱱ ᱨᱮ ᱪᱤᱞᱤᱢ ᱧᱮᱞ ᱠᱮᱫ? ᱟᱨ ᱪᱤᱞᱤ? ᱯᱟᱨᱠ ᱠᱚ ᱵᱮᱱᱟᱣ ᱠᱟᱜᱼᱟ᱾ ᱦᱮᱸ? ᱯᱟᱨᱠ᱾ ᱵᱟᱝ, ᱚᱸᱰᱮ ᱪᱤᱞᱤ ᱠᱚ ᱢᱮᱱᱟᱜ ᱠᱚᱣᱟ ᱵᱤᱴᱤ? ᱚᱸᱰᱮ ᱮᱱᱮᱡ ᱠᱚ ᱢᱮᱱᱟᱜ ᱠᱚᱫᱚ, ᱩᱱᱠᱩ ᱥᱟᱞᱟᱜ ᱮᱢ ᱯᱷᱳᱴᱳᱭᱮᱱᱟ ᱥᱮ? ᱵᱚᱛᱚᱨᱚᱜ ᱠᱟᱱ ᱛᱟᱦᱮᱱᱟ᱾ ᱟᱨ ᱵᱚᱛᱚᱨᱚᱜ ᱠᱟᱱ ᱛᱟᱦᱮᱱᱟᱢ ᱥᱮ? ᱛᱚ ᱱᱤᱛᱚᱜ ᱫᱟᱠᱟ ᱡᱚᱢ ᱦᱩᱭᱩᱜ ᱠᱟᱱᱟ᱾ ᱛᱚ ᱫᱟᱠᱟ ᱨᱮᱸᱜᱮᱡ ᱠᱟᱱᱟ ᱟᱹᱰᱤ ᱡᱳᱨ᱾ ᱛᱚ ᱮᱱᱟᱝ ᱧᱤᱫᱟᱹ ᱨᱮ 3 ᱵᱟᱡᱮ ᱨᱮ ᱛᱮᱦᱮᱧ ᱢᱟᱞᱮ ᱵᱮᱨᱮᱫ ᱟᱠᱟᱱᱟ ᱟᱨ ᱡᱟᱹᱯᱤᱫ ᱦᱚᱸ ᱟᱹᱰᱤ ᱡᱟᱹᱯᱤᱫ ᱥᱟᱱᱟ ᱠᱟᱱᱟ᱾ ᱟᱨ ᱱᱤᱛᱚᱜ ᱫᱟᱠᱟ ᱡᱚᱢ ᱠᱟᱛᱮ ᱠᱟᱹᱡ ᱡᱟᱹᱯᱤᱫ ᱧᱚᱜ ᱦᱩᱭᱩᱜᱼᱟ ᱛᱮᱦᱮᱧ ᱫᱚ᱾ ᱟᱨ ᱱᱤᱛᱚᱜ ᱫᱟᱠᱟ ᱡᱚᱢᱮᱜᱼᱟ, ᱵᱤᱴᱤ ᱦᱚᱸ ᱦᱟᱹᱱᱤ ᱡᱚᱢᱮᱜᱼᱟ᱾ ᱵᱤᱴᱤ ᱫᱚ ᱱᱤᱛᱚᱜ ᱜᱮ ᱦᱮᱡ ᱟᱠᱟᱱᱟᱭ, ᱦᱟᱱᱛᱮ ᱨᱮ ᱛᱟᱦᱮᱸ ᱞᱮᱱᱟ᱾ ᱩᱱᱤ ᱫᱚ ᱮᱱᱟᱝ ᱦᱮᱡ ᱮᱱᱟᱭ ᱟᱨ ᱦᱟᱱᱛᱮ ᱠᱩᱞᱦᱤ ᱥᱮᱫ ᱨᱮᱜᱮ ᱠᱷᱮᱞ ᱠᱟᱱᱟᱭ ᱥᱚᱵ ᱥᱚᱢᱚᱭ ᱥᱮᱛᱟᱜ ᱠᱷᱚᱱᱟᱜ᱾ ᱟᱨ ᱱᱚᱜᱼᱚᱭ ᱛᱚᱨᱟ ᱛᱮᱦᱮᱧᱟᱜ ᱫᱚ ᱫᱟᱜ ᱢᱟᱹᱰᱤ ᱟᱨ ᱱᱚᱣᱟ ᱫᱚ ᱪᱮᱫ ᱠᱟᱱᱟ? ᱠᱚᱦᱰᱟ ᱟᱨ ᱨᱚᱦᱚᱲ ᱦᱟᱹᱠᱩ᱾ ᱟᱨ ᱱᱚᱣᱟ ᱫᱚ ᱵᱤᱞᱤ ᱩᱛᱩ᱾ ᱟᱨ ᱱᱚᱜᱼᱚᱭ ᱛᱚᱨᱟ ᱱᱚᱣᱟ ᱫᱚ ᱪᱚᱯ ᱮᱱᱟᱝ ᱞᱮ ᱦᱟᱛᱟᱣ ᱟᱹᱜᱩ ᱛᱚᱨᱟ ᱞᱮᱫᱼᱟ ᱦᱤᱡᱩᱜ ᱥᱚᱢᱚᱭ, ᱛᱚ ᱚᱱᱟᱜᱮ ᱫᱟᱠᱟ ᱥᱟᱞᱟᱜ ᱡᱚᱢᱟᱭ ᱵᱤᱴᱤ ᱱᱚᱣᱟ ᱫᱚ, ᱦᱮᱸ ᱥᱮ? ᱵᱤᱴᱤ ᱵᱟᱠᱷᱨᱟ ᱱᱚᱜᱼᱚᱭ ᱵᱤᱞᱤ ᱠᱚ ᱥᱟᱨᱮᱡ ᱟᱠᱟᱫ ᱞᱮᱭᱟ᱾ ᱚᱱᱟ ᱫᱚ ᱵᱤᱞᱤ ᱠᱟᱱᱟ, ᱦᱚᱞᱟ ᱟᱹᱭᱩᱵ ᱠᱚ ᱩᱛᱩ ᱞᱮᱫᱼᱟ ᱟᱭᱳ ᱛᱟᱠᱚ, ᱟᱞᱮ ᱢᱟ ᱵᱟᱞᱮ ᱛᱟᱦᱮᱸ ᱞᱮᱱᱟ, ᱛᱚ ᱵᱤᱴᱤ ᱵᱟᱠᱷᱨᱟ ᱠᱚ ᱥᱟᱨᱮᱡ ᱟᱠᱟᱫᱼᱟ ᱚᱱᱟ ᱫᱚ ᱵᱤᱞᱤ᱾ ᱵᱤᱴᱤ ᱫᱚᱢᱮ ᱠᱩᱥᱤᱜ ᱠᱟᱱᱟ᱾ A few moments later. ᱵᱤᱴᱤ ᱚᱠᱟᱭᱮᱱᱟ? ᱵᱤᱴᱤ, ᱪᱮᱫ ᱮᱢ ᱪᱤᱠᱟᱹᱭᱮᱫᱼᱟ? ᱡᱮᱨᱮᱲᱮᱜᱼᱟ? ᱫᱟᱜ ᱞᱟᱜᱟᱣ ᱢᱮ, ᱫᱟᱜ ᱞᱟᱜᱟᱣ ᱢᱮ᱾ ᱪᱮᱫ ᱞᱮᱠᱟᱢ ᱡᱮᱨᱮᱲᱮᱜᱼᱟ? ᱫᱟᱜ ᱞᱟᱜᱟᱣ ᱢᱮ, ᱤᱱᱟᱹᱜ ᱜᱮ᱾ ᱦᱚᱸ, ᱟᱨ ᱛᱤ ᱛᱮ ᱥᱚᱢᱟᱱ ᱢᱮ᱾ ᱪᱮᱦᱨᱟ ᱧᱚᱜ ᱡᱮᱨᱮᱲ ᱢᱮ᱾ ᱦᱳᱭ, ᱚᱱᱠᱟ, ᱦᱳᱭ᱾ ᱫᱟᱜ ᱞᱟᱜᱟᱣ ᱢᱮ, ᱫᱟᱜ᱾ ᱵᱤᱴᱤ, ᱟᱢ ᱦᱚᱸ ᱡᱮᱨᱮᱲ ᱢᱮ᱾ ᱟᱢ ᱵᱟᱢ ᱡᱮᱨᱮᱲᱟ, ᱵᱤᱴᱤ? ᱟᱢ ᱡᱮᱨᱮᱲᱟ? ᱟᱢ ᱦᱚᱸ ᱡᱮᱨᱮᱲ ᱢᱮ᱾ ᱚᱱᱠᱟ ᱢᱟ ᱟᱞᱮᱭᱟᱜ ᱤᱧ ᱡᱮᱨᱮᱲᱟ ᱤᱧ ᱫᱚ᱾ ᱟᱨ ᱠᱟᱹᱡ ᱞᱟᱛᱟᱨ ᱨᱮ ᱦᱟᱥᱟ ᱞᱟᱜᱟᱣ ᱢᱮ, ᱚᱱᱟ ᱜᱟᱱ ᱟᱠᱟᱱᱟ᱾ ᱜᱟᱱ ᱠᱟᱱ ᱛᱟᱭ ᱜᱮᱭᱟ᱾ ᱚᱱᱟ ᱠᱟᱹᱴᱤᱡ ᱠᱟᱹᱴᱤᱡ ᱵᱚᱦᱚᱜ ᱱᱚᱰᱮ ᱫᱚ ᱵᱟᱝᱟ᱾ ᱱᱚᱛᱮ ᱨᱮ, ᱱᱚᱛᱮ ᱨᱮ, ᱱᱚᱛᱮ ᱨᱮ, ᱱᱚᱛᱮ ᱨᱮ᱾ ᱪᱮᱦᱨᱟ ᱧᱚᱜ ᱡᱮᱨᱮᱲ ᱫᱚ ᱵᱟᱠᱚ ᱠᱚᱭᱚᱜᱟ᱾ ᱚ, ᱢᱤᱫ ᱫᱷᱟᱨᱮ ᱛᱮᱢ ᱡᱮᱨᱮᱲ ᱟᱠᱟᱫᱼᱟ᱾ ᱪᱮᱛᱟᱱ ᱥᱮᱱ ᱫᱚ ᱟᱞᱚᱢ ᱡᱮᱨᱮᱲᱟᱜ ᱛᱟᱭᱟ᱾ ᱫᱟᱜ ᱞᱟᱜᱟᱣ ᱢᱮ᱾ ᱱᱚᱣᱟ ᱜᱚᱴᱟ ᱡᱮᱨᱮᱲ ᱦᱩᱭ ᱢᱮ, ᱦᱮᱸ᱾ ᱚᱠᱚᱭ ᱟᱹᱜᱩ ᱦᱚᱴᱚ ᱠᱟᱢᱟᱭ? ᱚᱠᱚᱭ ᱟᱹᱜᱩ ᱦᱚᱴᱚ ᱠᱟᱢᱟᱭ? ᱛᱚᱵᱮ ᱚᱱᱟ ᱵᱟᱹᱭ ᱜᱟᱹᱰᱤ ᱛᱮ ᱤᱫᱤ ᱞᱤᱧ ᱢᱮ, ᱦᱳᱭ᱾ ᱯᱟᱭᱨᱟ ᱠᱟᱱ ᱪᱟᱞᱟᱣ ᱪᱚ ᱯᱮ᱾ ᱪᱟᱞᱟᱣ ᱪᱚ ᱯᱮ, ᱜᱟᱯᱤ ᱟᱹᱜᱩ ᱯᱮ᱾ ᱦᱮᱸ? ᱯᱟᱭᱨᱟ ᱠᱟᱱ ᱪᱟᱞᱟᱣ ᱪᱚ ᱯᱮ, ᱜᱟᱯᱤ᱾ ᱫᱤ, ᱛᱚᱵᱮ ᱮᱴᱟᱜ ᱡᱟᱢᱟ ᱯᱮᱱᱴ ᱠᱚ ᱦᱚᱨᱚᱜ ᱟᱹᱜᱩᱭ ᱢᱮ, ᱫᱩ, ᱥᱟᱯᱲᱟᱜ ᱢᱮ, ᱫᱩ᱾ ᱱᱤᱝᱠᱟᱹ ᱫᱚ ᱟᱹᱰᱤ ᱥᱟᱸᱜᱮᱢ ᱧᱮᱞᱚᱜ ᱠᱟᱱᱟ, ᱫᱩ, ᱥᱟᱯᱲᱟᱜ ᱢᱮ, ᱫᱩ᱾ ᱫᱩ, ᱫᱩ, ᱥᱟᱯᱲᱟᱜ ᱢᱮ, ᱫᱩ᱾ ᱟᱪᱪᱷᱟ, ᱰᱨᱮᱥ ᱤᱧ ᱮᱢᱟᱢᱟ ᱦᱟᱸᱜ, ᱫᱩᱲᱩᱵ᱾ ᱫᱩᱲᱩᱵ, ᱫᱩᱲᱩᱵ᱾ ᱚᱠᱚᱭ ᱥᱟᱞᱟᱜ ᱦᱟᱲᱟᱢ ᱜᱤᱛᱤᱡ, ᱚᱠᱚᱭ ᱥᱟᱞᱟᱜ? ᱜᱟᱯᱟ ᱦᱟᱸᱜ ᱧᱮᱞ ᱢᱮ, ᱪᱮᱫ ᱞᱮᱠᱟᱭ ᱨᱟᱜᱮᱜᱼᱟ ᱦᱟᱸᱜ᱾ ᱡᱚᱛᱚ ᱦᱚᱲ ᱠᱚ ᱧᱮᱞ ᱢᱮᱭᱟ ᱦᱟᱸᱜ᱾ ᱪᱟᱞᱟᱜ ᱥᱟᱱᱟᱭᱮ ᱠᱷᱟᱱ ᱪᱟᱞᱟᱣ ᱦᱚᱪᱚᱭ ᱯᱮ ᱟᱨᱠᱤ᱾ ᱪᱮᱫ ᱞᱮᱠᱟᱢ ᱛᱟᱲᱟᱢᱮᱜᱼᱟ ᱢᱟᱥᱮ? ᱚᱠᱟᱛᱮᱢ ᱪᱟᱞᱟᱜ ᱞᱟᱹᱜᱤᱫ ᱱᱟ? ᱚᱠᱟ ᱠᱟᱹᱴᱤᱱ ᱮᱢ ᱛᱟᱲᱟᱢᱮᱜᱼᱟ? ᱞᱟᱹᱭ ᱢᱮ᱾ ᱪᱮᱫ? ᱡᱮᱴᱷᱟ ᱵᱟ ᱛᱟᱠᱚ ᱚᱲᱟᱜ ᱞᱟᱹᱜᱤᱫ᱾ ᱚᱠᱚᱭ ᱥᱟᱞᱟᱜ ᱮᱢ ᱪᱟᱞᱟᱜ ᱠᱟᱱᱟ? ᱡᱮᱴᱷᱟ ᱵᱟ ᱛᱟᱠᱚ ᱚᱲᱟᱜ᱾ ᱡᱮᱴᱷᱟ ᱵᱟ ᱛᱟᱠᱚ ᱚᱲᱟᱜ? ᱫᱩ ᱛᱚᱵᱮ ᱪᱟᱞᱟᱜ ᱢᱮ ᱞᱚᱜᱚᱱ᱾ ᱫᱩ ᱪᱟᱞᱟᱜ ᱢᱮ᱾ ᱚᱠᱚᱭ ᱥᱟᱞᱟᱜ ᱮᱢ ᱪᱟᱞᱟᱜ? ᱥᱩᱭᱮᱴᱟᱨ ᱫᱚ, ᱥᱩᱭᱮᱴᱟᱨ ᱛᱟᱢ᱾ ᱟᱨ ᱛᱤᱥᱮᱢ ᱦᱤᱡᱩᱜᱼᱟ? ᱵᱟᱠᱚ ᱪᱟᱞᱟᱣ ᱦᱚᱪᱚᱭ ᱠᱟᱱᱟ ᱵᱤᱴᱤ, ᱚᱱᱟ ᱪᱤᱠᱟᱹ ᱨᱟᱜᱮᱜᱼᱟᱭ᱾ ᱛᱤᱥᱮᱢ ᱦᱤᱡᱩᱜᱼᱟ? ᱛᱤᱥᱮᱢ ᱦᱤᱡᱩᱜᱼᱟ? ᱫᱚᱢᱮ ᱨᱟᱜᱮᱫ ᱛᱟᱦᱮᱱᱟ ᱮᱱᱟᱝ ᱫᱚ, ᱱᱤᱛᱚᱜ ᱫᱚ ᱛᱷᱤᱨ ᱮᱱᱟᱭ᱾ ᱵᱟᱢ ᱦᱤᱡᱩᱜᱼᱟ? ᱫᱩ ᱪᱟᱞᱟᱜ ᱢᱮ ᱫᱩ᱾ ᱪᱮᱫ ᱞᱮᱠᱟ ᱨᱟᱹᱥᱠᱟᱹ᱾ ᱢᱟᱲᱟᱝ ᱨᱮ ᱥᱮ ᱛᱟᱭᱚᱢ ᱨᱮᱢ ᱫᱮᱡᱚᱜᱼᱟ? ᱢᱟᱲᱟᱝ ᱨᱮᱜᱮ, ᱢᱟᱲᱟᱝ ᱨᱮᱜᱮ᱾ ᱢᱟᱲᱟᱝ ᱨᱮ? ᱛᱟᱭᱚᱢ ᱨᱮᱫᱚ ᱤᱭᱟᱹ, ᱦᱟᱱᱛᱮ ᱱᱟᱛᱮ ᱠᱚᱭᱚᱜᱟ, ᱧᱩᱨᱩᱜᱼᱟ, ᱵᱩᱡᱷᱟᱹᱣ᱾ ᱠᱩᱥᱤᱜ ᱠᱟᱱᱟ᱾ ᱫᱚᱢᱮᱢ ᱠᱩᱥᱤᱜ ᱠᱟᱱᱟ ᱥᱮ? ᱠᱩᱥᱤᱜ ᱠᱟᱱᱟᱢ ᱥᱮ ᱵᱟᱝ? ᱛᱤᱱᱟᱹᱜ ᱮᱢ ᱠᱩᱥᱤᱜ ᱠᱟᱱᱟ? ᱫᱮᱡᱚᱜ ᱢᱮ ᱢᱟ, ᱫᱮᱡ ᱜᱚᱫᱚᱜ ᱢᱮ᱾ ᱟᱨ ᱯᱷᱤᱛᱟᱹ ᱡᱩᱲᱤ ᱪᱟᱞᱟᱜ ᱵᱤᱱ, ᱦᱳᱭ᱾ ᱵᱤᱴᱤ ᱥᱩᱭ᱾ ᱦᱳᱭ, ᱵᱤᱴᱤ᱾ ᱱᱟᱣᱟ ᱠᱟᱴᱟ ᱨᱮ᱾ ᱦᱳᱭ, ᱦᱳᱭ, ᱛᱟᱲᱟᱢ ᱫᱟᱲᱮᱭᱟᱜ ᱠᱟᱱᱟ᱾ ᱡᱟᱸᱜᱟ ᱚᱠᱟᱨᱮᱢ ᱤᱭᱟᱹᱭᱟ? ᱦᱮᱸ? ᱱᱚᱰᱮ ᱞᱮᱵᱮᱫ ᱵᱟᱭ ᱜᱟᱱᱚᱜᱼᱟ ᱥᱮ? ᱵᱟᱝᱟ᱾ ᱱᱚᱰᱮ ᱞᱮᱵᱮᱫ ᱜᱟᱱᱚᱜᱼᱟ᱾ ᱚᱱᱠᱟ ᱤᱭᱟᱹ ᱠᱟᱜ ᱢᱮ᱾ ᱦᱮᱸ, ᱚᱸᱰᱮ, ᱚᱸᱰᱮ, ᱦᱚᱸ, ᱚᱸᱰᱮ ᱞᱮᱵᱮᱫ ᱠᱟᱜ ᱢᱮ᱾ ᱦᱳᱭ᱾ ᱯᱮᱰᱮᱞ ᱤᱭᱟᱹ, ᱱᱟᱰᱮ, ᱱᱟᱰᱮ᱾ ᱱᱚᱰᱮ, ᱚᱸᱰᱮ ᱦᱚᱸ ᱴᱷᱤᱠ ᱜᱮᱭᱟ, ᱵᱟᱭ᱾ ᱱᱚᱰᱮ ᱟᱞᱚᱢ ᱤᱭᱟᱹᱭᱟ᱾ ᱱᱚᱰᱮ ᱫᱟᱜ ᱤᱭᱟᱹ ᱠᱟᱛᱮ᱾ ᱢᱟᱲᱟᱝ ᱧᱚᱜ ᱨᱮ, ᱢᱟᱲᱟᱝ ᱧᱚᱜ ᱨᱮ᱾ ᱵᱟᱥᱟᱜ ᱢᱮ ᱛᱮᱦᱮᱧ ᱫᱚ, ᱦᱳᱭ᱾ ᱟᱞᱚᱢ ᱦᱤᱡᱩᱜᱼᱟ᱾ ᱪᱮᱫ ᱞᱮᱠᱟ ᱨᱟᱹᱥᱠᱟᱹ᱾ ᱧᱤᱫᱟᱹ ᱠᱚ ᱟᱞᱚᱢ ᱨᱟᱜ ᱵᱟᱲᱟᱭᱟ, ᱦᱳᱭ᱾ ᱨᱟᱜ ᱠᱷᱟᱱ ᱫᱟᱞ, ᱥᱩᱭ᱾ ᱨᱟᱜ ᱠᱷᱟᱱ ᱫᱚ ᱥᱩᱭ᱾ ᱵᱟᱭ ᱵᱟᱭ ᱵᱤᱴᱤ᱾ ᱵᱟᱭ ᱵᱟᱭ᱾